ᱜᱟᱛᱮ ᱫᱚ ᱥᱟᱵ ᱫᱟᱵ ᱠᱚᱭ ᱢᱮᱛᱟᱣᱟᱫ ᱠᱚᱣᱟ, ᱡᱟᱦᱟᱱᱟᱜ ᱜᱮᱭᱮ ᱢᱮᱛᱟ ᱯᱮ, ᱚᱱᱠᱟᱭ ᱯᱮ᱾ ᱡᱤᱦᱩᱫᱤ ᱠᱚᱣᱟᱜ ᱟᱵ ᱟᱹᱵᱩᱠ ᱪᱟᱹᱞᱤ ᱞᱮᱠᱟᱛᱮ ᱚᱸᱰᱮ ᱫᱷᱤᱨᱤ ᱨᱮᱭᱟᱜ ᱛᱩᱨᱩᱭ ᱜᱚᱴᱮᱡ ᱦᱟᱸᱰᱷᱟ ᱫᱚᱦᱚ ᱟᱠᱟᱱ ᱛᱟᱦᱮᱸ ᱠᱟᱱᱟ᱾ ᱚᱱᱟ ᱢᱤᱢᱤᱫ ᱨᱮ ᱵᱟᱵᱟᱨ ᱥᱮ ᱯᱮ ᱯᱮ ᱢᱩᱬᱤ ᱠᱟᱛᱮ ᱫᱟᱜ ᱥᱟᱦᱚᱵ ᱠᱟᱱ ᱛᱟᱦᱮᱸ ᱠᱟᱱᱟ᱾ ᱡᱤᱥᱩ ᱫᱚ ᱥᱟᱵ ᱫᱟᱵ ᱠᱚᱭ ᱢᱮᱛᱟᱣᱟᱫ ᱠᱚᱣᱟ, ᱦᱟᱸᱰᱷᱟ ᱠᱚ ᱫᱟᱜ ᱛᱮ ᱯᱮᱨᱮᱡ ᱯᱮ᱾ ᱟᱫᱚ ᱠᱟᱝᱠᱷᱟ ᱦᱟᱹᱵᱤᱡ ᱠᱚ ᱫᱩᱞ ᱯᱮᱨᱮᱡ ᱠᱮᱫᱟ᱾ ᱠᱷᱟᱱ ᱜᱮ ᱡᱤᱥᱩ ᱫᱚ ᱩᱱᱠᱩᱭ ᱢᱮᱛᱟᱣᱟᱫ ᱠᱚᱣᱟ, ᱱᱤᱛᱚᱜ ᱫᱚ ᱵᱷᱩᱨᱟᱹᱠ ᱛᱮ ᱵᱷᱚᱡᱽ ᱢᱩᱠᱷᱤᱭᱟᱹ ᱤᱫᱤᱭᱟᱭ ᱯᱮ᱾ ᱟᱫᱚ ᱠᱚ ᱤᱫᱤ ᱟᱫᱮᱭᱟ᱾ ᱵᱷᱚᱡᱽ ᱢᱩᱠᱷᱤᱭᱟᱹ ᱫᱚ ᱫᱟᱜᱽ ᱨᱟᱥᱟᱣ ᱟᱠᱟᱱ ᱫᱟᱜ ᱮ ᱪᱟᱠᱷᱟ ᱠᱮᱫᱟ᱾ ᱩᱱᱤ ᱫᱚ